ᱡᱚᱦᱟᱨ ᱜᱮ, ᱤᱧ ᱜᱮ ᱥᱟᱠᱟᱨᱤᱭᱟ ᱦᱮᱢᱵᱨᱚᱢ ᱟᱨ ᱟᱯᱮ ᱯᱮ ᱧᱮᱞᱟ ᱥᱤ ᱠᱮ ᱦᱮᱢᱵᱨᱚᱢ ᱤᱭᱩᱴᱩᱵᱽ ᱪᱮᱱᱮᱞ᱾ ᱛᱚ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱤᱭᱩᱴᱩᱵᱽ ᱪᱮᱱᱮᱞ ᱨᱮ᱾ ᱛᱚ ᱛᱮᱦᱮᱧ ᱫᱚ ᱟᱵᱚ ᱛᱷᱚᱲᱟ ᱜᱟᱱ ᱵᱟᱭᱵᱮᱞ ᱠᱷᱚᱱᱟᱜ ᱵᱚᱱ ᱜᱟᱯᱟᱞ ᱢᱟᱨᱟᱜᱼᱟ, ᱚᱠᱟᱴᱟᱜ ᱫᱚᱵᱚᱱ ᱧᱟᱢ ᱫᱟᱲᱮᱭᱟᱜᱼᱟ ᱡᱚᱦᱚᱱ ᱵᱷᱟᱹᱜᱤ ᱥᱚᱢᱵᱟᱫ 21 ᱨᱮᱭᱟᱜ 15, 16 ᱟᱨ 17᱾ ᱡᱚᱦᱚᱱ ᱵᱷᱟᱹᱜᱤ ᱥᱚᱢᱵᱟᱫ 21 ᱨᱮᱭᱟᱜ 15, 16 ᱟᱨ 17᱾ ᱛᱚ ᱱᱚᱣᱟ ᱵᱟᱵᱚᱫ ᱨᱮ ᱛᱮᱦᱮᱧ ᱫᱚ ᱟᱵᱚ ᱛᱷᱚᱲᱟ ᱜᱟᱱ ᱵᱚᱱ ᱜᱟᱯᱟᱞ ᱢᱟᱨᱟᱜᱼᱟ᱾ ᱛᱚ ᱱᱚᱣᱟ ᱟᱵᱚ ᱪᱮᱫ ᱞᱟᱦᱟᱨᱮ ᱥᱮ ᱜᱟᱯᱟᱞ ᱢᱟᱨᱟᱣ ᱞᱟᱦᱟᱨᱮ ᱛᱷᱚᱲᱟ ᱜᱟᱱ ᱵᱚᱱ ᱵᱟᱰᱟᱭᱟ ᱡᱮ ᱱᱚᱣᱟ ᱵᱷᱟᱹᱜᱤ ᱥᱚᱢᱵᱟᱫ ᱫᱚ ᱡᱚᱦᱚᱱᱮ ᱚᱞ ᱟᱠᱟᱫᱼᱟ᱾ ᱟᱨ ᱵᱚᱱ ᱧᱮᱞ ᱞᱮᱠᱷᱟᱡ ᱱᱚᱣᱟ ᱚᱞᱚᱜ ᱥᱚᱢᱚᱭ ᱥᱮ ᱚᱠᱟ ᱚᱠᱛᱮ ᱨᱮ ᱚᱞ ᱞᱮᱱᱟ, ᱚᱱᱟ ᱫᱚᱵᱚᱱ ᱧᱮᱞ ᱞᱮᱠᱷᱟᱡ ᱨᱟᱭᱨᱤ ᱥᱴᱟᱰᱤ ᱵᱟᱭᱵᱮᱞ ᱞᱮᱠᱟ ᱛᱮᱵᱚᱱ ᱧᱮᱞ ᱫᱟᱲᱮᱭᱟᱜᱼᱟ᱾ ᱚᱠᱟᱴᱟᱜ ᱫᱚ ᱨᱟᱭᱨᱤ ᱥᱴᱟᱰᱤ ᱵᱟᱭᱵᱮᱞ ᱨᱮ ᱚᱞ ᱟᱠᱟᱱᱟ, ᱚᱱᱟ ᱫᱚ AD 85 ᱠᱷᱚᱡ 90 ᱦᱟᱹᱵᱤᱡ, ᱢᱟᱱᱮ AD 85 ᱠᱷᱚᱡ 90 ᱵᱷᱤᱛᱨᱤ ᱨᱮ ᱱᱚᱣᱟ ᱤᱥᱚᱨᱟᱜ ᱠᱟᱛᱷᱟ ᱥᱮ ᱱᱚᱣᱟ ᱵᱚᱪᱚᱱ ᱫᱚ ᱚᱞ ᱟᱠᱟᱱᱟ᱾ ᱛᱚ ᱫᱮᱞᱟ ᱛᱚᱵᱮ ᱟᱵᱚ ᱵᱚᱱ ᱧᱮᱞ ᱤᱫᱤ ᱞᱟᱹᱜᱤᱫ ᱚᱠᱟᱴᱟᱜ ᱫᱚ ᱛᱮᱦᱮᱧᱟᱜ ᱟᱵᱚᱣᱟᱜ ᱴᱚᱯᱤᱠ ᱥᱮ ᱚᱠᱟᱴᱟᱜ ᱟᱵᱚ ᱪᱮᱫ ᱞᱟᱹᱜᱤᱫ ᱵᱚᱱ ᱜᱚᱴᱟᱭᱮᱫ ᱠᱟᱱ᱾ ᱱᱚᱰᱮ ᱱᱚᱝᱠᱟ ᱚᱞ ᱠᱟᱱᱟ, ᱤᱧ ᱯᱟᱲᱦᱟᱣ ᱟᱸᱡᱚᱢ ᱵᱚᱱᱟ᱾ ᱟᱫᱚ ᱵᱟᱥᱠᱮᱭᱟᱜ ᱮᱱ ᱠᱷᱟᱱ ᱡᱤᱥᱩ ᱫᱚ ᱥᱤᱢᱚᱱ ᱯᱟᱛᱨᱟᱥ ᱮ ᱢᱮᱛᱟ ᱫᱮᱭᱟ, "ᱦᱮᱸᱫᱟ ᱡᱚᱱᱟ ᱦᱚᱯᱚᱱ ᱥᱤᱢᱚᱱ, ᱱᱩᱠᱩ ᱠᱷᱚᱱ ᱵᱟᱹᱲᱛᱤᱢ ᱥᱚᱦᱟᱜᱽ ᱤᱫᱤᱧᱟ?" ᱩᱱᱤᱭᱮ ᱢᱮᱛᱟ ᱫᱮᱭᱟ, "ᱦᱮᱸ ᱯᱨᱚᱵᱷᱩ, ᱵᱟᱰᱟᱭ ᱜᱮᱭᱟᱢ ᱫᱩᱞᱟᱹᱲᱮᱫ ᱢᱤᱭᱟᱹᱧ᱾" ᱢᱮᱛᱟ ᱫᱮᱭᱟᱭ, "ᱤᱧ ᱨᱮᱱ ᱵᱷᱤᱰᱤ ᱦᱚᱯᱚᱱ ᱠᱚ ᱟᱹᱛᱤᱧ ᱠᱚᱢ᱾" ᱟᱨᱦᱚᱸ ᱫᱚᱥᱟᱨ ᱫᱷᱟᱣ ᱮ ᱢᱮᱛᱟ ᱫᱮᱭᱟ, "ᱦᱮᱸᱫᱟ ᱡᱚᱱᱟ ᱦᱚᱯᱚᱱ ᱥᱤᱢᱚᱱ, ᱥᱚᱦᱟᱜᱽ ᱤᱫᱤᱧᱟᱢ?" ᱩᱱᱤᱭᱮ ᱢᱮᱛᱟ ᱫᱮᱭᱟ, "ᱦᱮᱸ ᱯᱨᱚᱵᱷᱩ, ᱵᱟᱰᱟᱭ ᱜᱮᱭᱟᱢ ᱫᱩᱞᱟᱹᱲᱮᱫ ᱢᱤᱭᱟᱹᱧ ᱢᱮᱱᱛᱮ᱾" ᱢᱮᱛᱟ ᱫᱮᱭᱟᱭ, "ᱤᱧ ᱨᱮᱱ ᱵᱷᱤᱰᱤ ᱠᱚ ᱜᱩᱯᱤ ᱠᱚᱢ᱾" ᱛᱮᱥᱟᱨ ᱫᱷᱟᱣ ᱮ ᱢᱮᱛᱟ ᱫᱮᱭᱟ, "ᱦᱮᱸᱫᱟ ᱡᱚᱱᱟ ᱦᱚᱯᱚᱱ ᱥᱤᱢᱚᱱ, ᱫᱩᱞᱟᱹᱲ ᱤᱫᱤᱧᱟᱢ?" ᱫᱩᱞᱟᱹᱲ ᱤᱫᱤᱧᱟᱢ ᱢᱮᱱᱛᱮ ᱛᱮᱥᱟᱨ ᱫᱷᱟᱣ ᱮ ᱢᱮᱛᱟ ᱫᱮ ᱛᱮ ᱯᱟᱛᱨᱟᱥ ᱢᱚᱱ ᱫᱩᱠ ᱮᱱᱟ ᱟᱨ ᱢᱮᱛᱟ ᱫᱮᱭᱟ, "ᱮ ᱯᱨᱚᱵᱷᱩ, ᱥᱟᱱᱟᱢᱟᱜ ᱮᱢ ᱵᱟᱰᱟᱭ ᱜᱮᱭᱟ, ᱟᱢᱮᱢ ᱵᱟᱰᱟᱭᱟ ᱫᱩᱞᱟᱹᱲᱮᱫ ᱢᱮ ᱠᱟᱹᱱᱟᱹᱧ ᱢᱮᱱᱛᱮ᱾" ᱡᱤᱥᱩ ᱩᱱᱤᱭᱮ ᱢᱮᱛᱟ ᱫᱮᱭᱟ, "ᱤᱧ ᱨᱮᱱ ᱵᱷᱤᱰᱤ ᱠᱚ ᱟᱹᱛᱤᱧ ᱠᱚᱢ᱾" ᱛᱚ ᱱᱚᱰᱮ ᱵᱚᱱ ᱧᱮᱞ ᱠᱮᱫᱟ ᱡᱮ ᱡᱤᱥᱩ ᱢᱟᱹᱥᱤ ᱴᱷᱮᱱ ᱠᱷᱚᱱ ᱯᱟᱛᱨᱟᱥ ᱮ ᱠᱩᱞᱤ ᱦᱚᱪᱚᱜ ᱠᱟᱱᱟ ᱡᱮ, "ᱪᱮᱫ ᱤᱧᱮᱢ ᱫᱩᱞᱟᱹᱲ ᱤᱫᱤᱧ ᱠᱟᱱᱟ?" ᱱᱚᱰᱮ ᱵᱚᱱ ᱧᱮᱞ ᱠᱮᱫᱟ ᱡᱮ, "ᱪᱮᱫ ᱤᱧᱮᱢ ᱥᱚᱦᱟᱜᱽ ᱤᱫᱤᱧᱟ?" ᱯᱟᱹᱦᱤᱞᱟᱜ ᱟᱨ ᱫᱚᱥᱟᱨᱟᱜ ᱠᱩᱠᱞᱤ ᱨᱮᱵᱚᱱ ᱧᱮᱞ ᱠᱮᱫᱟ, "ᱪᱮᱫ ᱤᱧᱮᱢ ᱥᱚᱦᱟᱜᱽ ᱤᱫᱤᱧᱟ?" ᱛᱮᱥᱟᱨᱟᱜ ᱨᱮ ᱚᱞ ᱢᱮᱱᱟᱜᱼᱟ, "ᱪᱮᱫ ᱤᱧᱮᱢ ᱫᱩᱞᱟᱹᱲ ᱤᱫᱤᱧᱟ?" ᱛᱚ ᱱᱚᱣᱟ ᱠᱚ ᱠᱟᱛᱷᱟ ᱡᱚᱛᱚ ᱢᱤᱫ ᱜᱮᱭᱟ᱾ ᱛᱤᱱ ᱨᱮᱵᱚᱱ ᱧᱮᱞᱟ ᱤᱝᱞᱤᱥ ᱵᱟᱭᱵᱮᱞ NIV ᱨᱮᱫᱚ ᱱᱚᱣᱟ ᱞᱮᱠᱟ ᱚᱞ ᱢᱮᱱᱟᱜᱼᱟ, "Do you truly love me?" ᱚᱠᱟᱴᱟᱜ ᱯᱟᱹᱦᱤᱞᱟᱜ ᱠᱩᱭᱥᱮᱱ ᱟᱨ ᱫᱚᱥᱟᱨᱟᱜ ᱠᱩᱭᱥᱮᱱ ᱥᱮ ᱯᱟᱹᱦᱤᱞᱟᱜ ᱠᱩᱠᱞᱤ ᱟᱨ ᱫᱚᱥᱟᱨᱟᱜ ᱠᱩᱠᱞᱤ ᱫᱚ ᱱᱚᱣᱟ ᱚᱞ ᱢᱮᱱᱟᱜᱼᱟ, "Do you truly love me?" ᱟᱨ ᱱᱚᱣᱟ ᱨᱮᱱᱟᱜ ᱢᱚᱛᱞᱚᱵ ᱦᱚᱲ ᱛᱮᱵᱚᱱ ᱴᱨᱟᱱᱥᱞᱮᱴ ᱞᱮᱠᱷᱟᱡ ᱫᱚ ᱱᱚᱣᱟ ᱜᱮ ᱦᱩᱭᱩᱜᱼᱟ, "ᱪᱮᱫ ᱟᱢ ᱥᱟᱹᱨᱤ ᱜᱮᱢ ᱫᱩᱞᱟᱹᱲ ᱫᱤᱧᱟ?" ᱱᱚᱣᱟ ᱠᱟᱱᱟ᱾ ᱛᱚ ᱫᱮᱞᱟ ᱚᱱᱟ ᱵᱟᱵᱚᱫ ᱛᱮᱵᱚᱱ ᱧᱮᱞ ᱞᱮᱜᱮ᱾ ᱛᱚ ᱯᱟᱹᱦᱤᱞ ᱯᱚᱭᱮᱱᱴ ᱨᱮ ᱟᱵᱚ ᱵᱚᱱ ᱧᱮᱞᱟ, ᱚᱠᱟᱨᱮᱭᱮ ᱠᱩᱞᱤ ᱦᱚᱪᱚ ᱞᱮᱱᱟ ᱯᱟᱛᱨᱟᱥ ᱫᱚ ᱡᱤᱥᱩ ᱴᱷᱮᱱ ᱱᱚᱣᱟ ᱠᱩᱠᱞᱤ ᱫᱚ? ᱟᱨ ᱱᱚᱣᱟ ᱠᱩᱠᱞᱤ ᱫᱚ ᱛᱤᱱᱨᱮ 21 ᱨᱮᱱᱟᱜ ᱵᱚᱱ ᱯᱟᱲᱦᱟᱣ ᱞᱮᱠᱷᱟᱡ ᱟᱵᱚ, ᱛᱤᱱᱨᱮ 21 ᱨᱮᱱᱟᱜ 1 ᱨᱮᱵᱚᱱ ᱯᱟᱲᱦᱟᱣᱟ, ᱚᱸᱰᱮ ᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱫᱚ ᱛᱤᱵᱮᱨᱤᱭᱟᱥ ᱫᱚᱨᱭᱟ ᱟᱲᱮ ᱨᱮ ᱥᱮ ᱛᱤᱵᱮᱨᱤᱭᱟᱥ ᱫᱚᱨᱭᱟ ᱰᱷᱤᱯ ᱨᱮ ᱠᱩᱞᱤ ᱦᱚᱪᱚ ᱞᱮᱱᱟ᱾ ᱫᱚᱥᱟᱨ ᱵᱚᱱ ᱧᱮᱞᱟ ᱥᱮ ᱫᱚᱥᱟᱨ ᱯᱚᱭᱮᱱᱴ ᱨᱮᱵᱚᱱ ᱧᱮᱞᱟ ᱡᱮ ᱱᱚᱣᱟ ᱫᱚ ᱛᱤᱱ ᱥᱚᱢᱚᱭᱮ ᱠᱩᱞᱤ ᱦᱚᱪᱚ ᱞᱮᱱᱟ᱾ ᱛᱚ ᱛᱤᱱᱨᱮ ᱱᱚᱣᱟ ᱫᱚ ᱟᱵᱚ ᱡᱚᱦᱚᱱ ᱵᱷᱟᱜᱮ ᱥᱚᱢᱵᱟᱫ 21 ᱨᱮᱭᱟᱜ 15 ᱨᱮᱵᱚᱱ ᱧᱮᱞᱟ, ᱚᱸᱰᱮ ᱵᱚᱱ ᱧᱮᱞ ᱫᱟᱲᱮᱭᱟᱜᱼᱟ ᱡᱮ ᱡᱤᱥᱩ ᱢᱟᱹᱥᱤ ᱫᱚ ᱯᱟᱛᱨᱟᱥ ᱥᱮᱛᱟᱜ ᱵᱟᱥᱠᱮᱭᱟᱜ ᱡᱚᱢ ᱛᱟᱭᱱᱚᱢ ᱱᱚᱣᱟ ᱠᱟᱛᱷᱟ ᱫᱚᱭ ᱢᱮᱛᱟᱫᱮ ᱛᱟᱦᱮᱸᱜᱼᱟ ᱥᱮ ᱠᱩᱞᱤ ᱞᱮᱫᱮᱭᱟ᱾ ᱟᱨ ᱛᱮᱥᱟᱨᱟᱜ ᱢᱮᱱ ᱤᱢᱯᱚᱨᱴᱮᱱᱴ ᱥᱮ ᱟᱥᱚᱞ ᱡᱟᱹᱨᱩᱲᱟᱱᱟᱜ ᱪᱮᱪᱮᱫᱟᱜ ᱱᱚᱰᱮ ᱧᱟᱢᱚᱜᱼᱟ, ᱥᱮᱵᱚᱱ ᱧᱮᱞᱟ ᱡᱮ ᱪᱮᱫᱟᱜ ᱮ ᱠᱩᱞᱤ ᱦᱚᱪᱚ ᱞᱮᱱᱟ ᱯᱟᱛᱨᱟᱥ ᱫᱚ ᱡᱤᱥᱩ ᱴᱷᱮᱱ ᱱᱚᱣᱟ ᱠᱟᱛᱷᱟ ᱫᱚ, ᱡᱮ ᱥᱟᱹᱨᱤᱜᱮᱢ ᱫᱩᱞᱟᱹᱲ ᱫᱤᱧᱟ ᱢᱮᱱ ᱠᱟᱛᱮ ᱥᱮ ᱤᱧᱮᱢ ᱥᱚᱦᱟᱜᱮᱫᱤᱧᱟ ᱢᱮᱱ ᱠᱟᱛᱮ ᱫᱚ᱾ ᱛᱚ ᱱᱚᱣᱟ ᱵᱟᱵᱚᱛ ᱨᱮ ᱮᱦᱚᱵ ᱠᱷᱚᱱ ᱵᱟᱰᱟᱭ ᱞᱟᱹᱜᱤᱫ ᱥᱮ ᱪᱮᱫ ᱞᱟᱹᱜᱤᱫ ᱛᱷᱚᱲᱟ ᱜᱟᱱ ᱟᱵᱚ ᱞᱟᱦᱟ ᱧᱚᱜ ᱠᱷᱚᱱ ᱯᱟᱲᱦᱟᱣ ᱦᱩᱭᱩᱜ ᱛᱟᱵᱚᱱᱟ ᱥᱮ ᱵᱟᱰᱟᱭ ᱦᱩᱭᱩᱜ ᱛᱟᱵᱚᱱᱟ᱾ ᱛᱤᱱᱨᱮᱵᱚᱱ ᱧᱮᱞᱟ ᱟᱵᱚ ᱱᱚᱣᱟ ᱯᱩᱛᱷᱤ ᱨᱮᱱᱟᱜ ᱜᱮ, ᱚᱠᱟᱴᱟᱜ ᱫᱚ ᱡᱚᱦᱚᱱ ᱵᱷᱟᱹᱜᱤ ᱥᱚᱢᱵᱟᱫ 20 ᱨᱮᱭᱟᱜ 19 ᱠᱷᱚᱱ ᱞᱟᱛᱟᱨ ᱥᱮᱫ ᱵᱚᱱ ᱧᱮᱞ ᱟᱹᱜᱩ ᱞᱮᱠᱷᱟᱱ ᱟᱵᱚ ᱵᱚᱱ ᱧᱮᱞ ᱫᱟᱲᱮᱭᱟᱜᱼᱟ ᱡᱮ ᱡᱤᱥᱩ ᱢᱟᱹᱥᱤ ᱚᱸᱰᱮ ᱫᱚ ᱪᱮᱞᱟ ᱠᱚ ᱥᱚᱸᱜᱮ ᱮ ᱧᱟᱯᱟᱢᱚᱜ ᱠᱟᱱ᱾ ᱟᱨ ᱚᱱᱟ ᱧᱟᱯᱟᱢᱚᱜ ᱚᱠᱛᱮ ᱨᱮ ᱱᱚᱜᱼᱚᱭ ᱱᱤᱛᱚᱜ ᱵᱚᱱ ᱯᱟᱲᱦᱟᱣ ᱠᱮᱫ ᱱᱚᱣᱟ ᱫᱚ ᱛᱮᱥᱟᱨ ᱫᱷᱟᱣ ᱡᱤᱥᱩ ᱢᱟᱹᱥᱤ ᱪᱮᱞᱟ ᱠᱚ ᱥᱚᱸᱜᱮ ᱮ ᱧᱟᱯᱟᱢᱚᱜ ᱠᱟᱱᱟ, ᱚᱠᱟᱴᱟᱜ ᱫᱚ ᱯᱟᱛᱨᱟᱥ ᱡᱤᱥᱩ ᱢᱟᱹᱥᱤ ᱨᱮᱱ ᱫᱩᱞᱟᱹᱲᱤᱭᱟᱹ ᱪᱮᱞᱟ, ᱛᱤᱱᱨᱮ ᱡᱤᱥᱩ ᱢᱟᱹᱥᱤ ᱜᱚᱡ ᱞᱮᱱᱟ ᱥᱮ ᱜᱚᱡ ᱦᱚᱪᱚ ᱞᱮᱱᱟ, ᱚᱱᱟ ᱜᱚᱡ ᱦᱚᱪᱚ ᱠᱷᱚᱱ ᱛᱟᱭᱱᱚᱢ ᱥᱮ ᱜᱚᱡ ᱠᱷᱚᱱ ᱡᱤᱣᱮᱫ ᱵᱮᱨᱮᱫ ᱛᱟᱭᱱᱚᱢ ᱯᱟᱛᱨᱟᱥᱟᱜ ᱠᱟᱹᱢᱤ ᱚᱠᱟᱴᱟᱜ ᱫᱚ ᱡᱤᱥᱩ ᱢᱟᱹᱥᱤ ᱡᱚᱠᱷᱚᱱ ᱢᱟᱱᱣᱟ ᱥᱟᱥᱟᱵ ᱠᱮᱣᱴᱟᱭ ᱵᱮᱱᱟᱣ ᱦᱚᱪᱚ ᱞᱮᱱ, ᱚᱱᱟ ᱫᱚ ᱟᱨᱦᱚᱸ ᱟᱭᱟᱜ ᱠᱟᱹᱢᱤ ᱨᱮ ᱵᱚᱫᱚᱞᱮᱫ ᱠᱟᱱᱟ, ᱡᱮ ᱟᱭᱟᱜ ᱠᱟᱹᱢᱤ ᱨᱮᱜᱮ ᱞᱟᱹᱜᱤ ᱯᱟᱲᱟᱜ ᱠᱟᱱᱟ, ᱚᱠᱟᱴᱟᱜ ᱫᱚ ᱦᱟᱹᱠᱩ ᱥᱟᱥᱟᱵ ᱮ ᱪᱟᱞᱟᱜ ᱠᱟᱱ᱾ 21 ᱨᱮᱭᱟᱜ 3 ᱨᱮᱵᱚᱱ ᱧᱮᱞ ᱫᱟᱲᱮᱭᱟᱜᱼᱟ ᱡᱮ ᱯᱟᱛᱨᱟᱥ ᱫᱚ ᱪᱮᱫ ᱞᱮᱠᱟ ᱤᱥᱚᱨᱟᱜ ᱠᱟᱹᱢᱤ ᱵᱟᱫ ᱠᱟᱛᱮ ᱥᱮ ᱡᱤᱥᱩᱣᱟᱜ ᱠᱟᱹᱢᱤ ᱵᱟᱫ ᱠᱟᱛᱮ ᱩᱱᱤ ᱫᱚ ᱟᱭᱟᱜ ᱠᱟᱹᱢᱤ ᱞᱟᱹᱜᱤᱫ ᱮ ᱪᱟᱞᱟᱜ ᱠᱟᱱᱟ᱾ ᱚᱸᱰᱮ ᱪᱮᱫ ᱮ ᱢᱮᱛᱟ ᱠᱚ ᱠᱟᱱᱟ? "ᱤᱧ ᱫᱚ ᱦᱟᱹᱠᱩ ᱜᱚᱜᱚᱡ ᱤᱧ ᱪᱟᱞᱟᱜᱼᱟ" ᱢᱮᱱ ᱠᱟᱛᱮ, ᱚᱠᱟᱴᱟᱜ ᱫᱚ 21 ᱨᱮᱭᱟᱜ 3 ᱨᱮᱵᱚᱱ ᱧᱮᱞ ᱫᱟᱲᱮᱭᱟᱜ ᱠᱟᱱᱟ᱾ ᱟᱡ ᱨᱮᱱ ᱥᱚᱸᱜᱮ ᱠᱚ ᱥᱮ ᱡᱤᱥᱩ ᱢᱟᱹᱥᱤ ᱨᱮᱱ ᱛᱤᱱᱟᱹᱜ ᱥᱟᱨᱮᱡ ᱪᱮᱞᱟ ᱠᱚ, ᱩᱱᱠᱩ ᱦᱚᱸ ᱩᱱᱤ ᱥᱚᱸᱜᱮ ᱛᱮᱠᱚ ᱪᱟᱞᱟᱜ ᱠᱟᱱᱟ᱾ ᱚᱸᱰᱮ ᱟᱵᱚ ᱵᱚᱱ ᱧᱮᱞ ᱫᱟᱲᱮᱭᱟᱜᱼᱟ, ᱚᱠᱟᱴᱟᱜ ᱫᱚ 21 ᱨᱮᱭᱟᱜ 3 ᱨᱮ᱾ ᱟᱨ ᱚᱱᱟ ᱛᱮᱜᱮ ᱟᱵᱚ ᱱᱚᱰᱮ ᱵᱚᱱ ᱧᱮᱞ ᱮᱫᱟ ᱡᱮ ᱡᱤᱥᱩ ᱢᱟᱹᱥᱤ ᱫᱚ ᱯᱟᱛᱨᱟᱥ ᱯᱮ ᱫᱚᱢ ᱯᱮ ᱫᱚᱢᱮ ᱠᱩᱞᱤᱭᱮ ᱠᱟᱱᱟ᱾ ᱪᱮᱫ ᱟᱢ ᱥᱟᱹᱨᱤᱜᱮᱢ ᱫᱩᱞᱟᱹᱲ ᱫᱤᱧᱟ? ᱪᱮᱫ ᱟᱢ ᱥᱟᱹᱨᱤᱜᱮᱢ ᱫᱩᱞᱟᱹᱲ ᱫᱤᱧᱟ? ᱪᱮᱫ ᱟᱢᱮᱢ ᱫᱩᱞᱟᱹᱲ ᱫᱤᱧᱟ?" ᱢᱮᱱ ᱠᱟᱛᱮ ᱪᱮᱫᱟᱜ ᱮ ᱠᱩᱞᱤᱭᱮ ᱠᱟᱱᱟ? ᱟᱵᱚ ᱱᱚᱰᱮ ᱵᱚᱱ ᱪᱮᱫ ᱫᱟᱲᱮᱭᱟᱜ ᱠᱟᱱᱟ ᱡᱮ ᱩᱱᱤ ᱫᱚ ᱤᱥᱥᱚᱨᱟᱜ ᱠᱟᱹᱢᱤ ᱠᱷᱚᱱ ᱥᱮ ᱡᱤᱥᱩ ᱢᱟᱹᱥᱤ ᱚᱠᱟᱴᱟᱜ ᱠᱟᱹᱢᱤ ᱮᱢᱟᱣᱟᱫᱮ ᱛᱟᱦᱮᱸ ᱠᱷᱟᱱ, ᱚᱱᱟ ᱠᱚ ᱠᱷᱚᱱ ᱮᱴᱟᱜ ᱛᱮ, ᱢᱟᱱᱮ ᱟᱭᱟᱜ ᱵᱤᱡᱽᱱᱮᱥ ᱛᱮ ᱪᱟᱞᱟᱜ ᱠᱟᱱ ᱛᱟᱦᱮᱸᱫ, ᱟᱭᱟᱜ ᱠᱟᱹᱢᱤ ᱛᱮ ᱪᱟᱞᱟᱜ ᱠᱟᱱ ᱛᱟᱦᱮᱸᱫ᱾ ᱟᱨ ᱚᱱᱟ ᱛᱮᱜᱮ ᱛᱤᱱᱟᱹᱜ ᱠᱚ ᱛᱟᱦᱮᱸ ᱠᱟᱱ ᱢᱟᱹᱥᱤ ᱨᱮᱱ ᱵᱤᱥᱣᱟᱹᱥᱤ ᱠᱚ, ᱩᱱᱠᱩ ᱵᱟᱹᱜᱤ ᱠᱟᱛᱮ ᱩᱱᱤ ᱫᱚ ᱟᱨᱦᱚᱸ ᱟᱭᱟᱜ ᱠᱟᱹᱢᱤ ᱚᱠᱟᱴᱟᱜ ᱫᱚ ᱦᱟᱹᱠᱩ ᱥᱟᱥᱟᱵ ᱮ ᱛᱟᱦᱮᱸ ᱠᱟᱱ, ᱚᱱᱟ ᱨᱮ ᱟᱨᱦᱚᱸᱭ ᱪᱟᱞᱟᱣ ᱞᱮᱱᱟ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱫᱚ ᱚᱸᱰᱮ ᱧᱟᱯᱟᱢ ᱠᱟᱛᱮ ᱱᱚᱣᱟ ᱫᱚᱭ ᱢᱮᱛᱟᱭ ᱠᱟᱱᱟ, "ᱪᱮᱫ ᱟᱢ ᱥᱟᱹᱨᱤᱜᱮᱢ ᱫᱩᱞᱟᱹᱲ ᱫᱤᱧᱟ ᱱᱚᱣᱟ ᱠᱚ ᱠᱷᱚᱱ?" ᱱᱚᱣᱟ ᱠᱚ ᱠᱷᱚᱱ ᱵᱚᱱ ᱧᱮᱞ ᱞᱮᱠᱷᱟᱱ ᱪᱮᱫ ᱚᱱᱟ ᱡᱤᱱᱤᱥ ᱫᱚ, ᱱᱚᱣᱟ ᱠᱚ ᱠᱷᱚᱱ ᱨᱮᱱᱟᱜ ᱢᱟᱱᱮ ᱫᱚ ᱚᱠᱟᱴᱟᱜ ᱫᱚ ᱡᱷᱟᱹᱞᱤ ᱪᱟᱯᱟᱫ ᱮᱫ ᱠᱟᱱ ᱥᱮ ᱦᱟᱹᱠᱩ ᱠᱚ ᱜᱚᱡ ᱮᱫ ᱠᱚ ᱠᱷᱟᱱ ᱤᱥᱥᱚᱨ ᱵᱟᱹᱜᱤ ᱠᱟᱛᱮ, ᱡᱤᱥᱩ ᱢᱟᱹᱥᱤᱭᱟᱜ ᱠᱟᱹᱢᱤ ᱵᱟᱹᱜᱤ ᱠᱟᱛᱮ, ᱟᱨ ᱚᱱᱟ ᱛᱮᱜᱮ ᱢᱮᱛᱟᱣ ᱠᱟᱱᱟ, "ᱱᱚᱣᱟ ᱠᱚ ᱠᱷᱚᱱ ᱪᱮᱫ ᱡᱟᱹᱥᱛᱤᱢ ᱫᱩᱞᱟᱹᱲ ᱫᱤᱧᱟ? ᱮᱱᱛᱮ ᱱᱚᱣᱟ ᱠᱚ ᱠᱷᱚᱱ ᱢᱟᱢ ᱵᱟᱹᱜᱤᱭᱟᱫ ᱛᱟᱦᱮᱱ᱾" ᱱᱚᱣᱟ ᱫᱚ ᱵᱟᱭ ᱢᱮᱛᱟᱭ ᱠᱟᱱᱟ, ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱡᱤᱥᱩ ᱢᱟᱹᱥᱤ ᱴᱷᱮᱱ ᱠᱷᱚᱱ ᱯᱟᱛᱨᱟᱥ ᱤᱱᱰᱟᱭᱨᱮᱠᱴ ᱨᱮ ᱢᱮᱱ ᱦᱚᱪᱚᱜ ᱠᱟᱱᱟ ᱡᱮ ᱟᱢ ᱢᱟ ᱱᱚᱣᱟ ᱠᱚ ᱠᱟᱹᱢᱤ ᱠᱷᱚᱱ ᱢᱟᱢ ᱩᱰᱩᱠ ᱦᱮᱡ ᱠᱟᱱ ᱥᱮᱢ ᱵᱟᱹᱜᱤᱭᱟᱫ ᱛᱟᱦᱮᱸ ᱠᱟᱱ, ᱢᱮᱱᱠᱷᱟᱱ ᱪᱮᱫᱟᱜ ᱱᱚᱣᱟ ᱨᱮᱫᱚᱢ ᱦᱮᱡ ᱟᱠᱟᱱᱟ? ᱤᱧᱮᱢ ᱫᱩᱞᱟᱹᱲ ᱫᱤᱧᱟ ᱡᱟᱹᱥᱛᱤ ᱥᱮ ᱱᱚᱣᱟ ᱠᱚᱜᱮ ᱡᱟᱹᱥᱛᱤ ᱫᱚᱢ ᱫᱩᱞᱟᱹᱲ ᱮᱫᱟ? ᱱᱚᱣᱟ ᱤᱱᱰᱟᱭᱨᱮᱠᱴ ᱨᱮ ᱡᱤᱥᱩ ᱢᱟᱹᱥᱤ ᱫᱚ ᱯᱟᱛᱨᱟᱥ ᱮ ᱢᱮᱛᱟᱣᱟᱭ ᱠᱟᱱᱟ᱾ ᱟᱨ ᱚᱱᱟ ᱛᱮᱜᱮ ᱯᱟᱛᱨᱟᱥ ᱫᱚ ᱵᱟᱭ ᱵᱩᱡᱷᱟᱹᱣ ᱠᱟᱫ ᱛᱟᱦᱮᱸᱜᱼᱟ ᱡᱮ ᱪᱮᱫ ᱮ ᱵᱩᱡᱷᱟᱹᱣ ᱦᱚᱪᱚᱧ ᱠᱟᱱᱟ ᱢᱮᱱ ᱠᱟᱛᱮ᱾ ᱟᱨ ᱯᱟᱛᱨᱟᱥ ᱦᱚᱸ ᱚᱱᱟ ᱛᱮᱜᱮ ᱨᱚᱲ ᱨᱩᱣᱟᱹᱲᱮᱫ ᱠᱟᱱ ᱛᱟᱦᱮᱸᱜᱼᱟ, "ᱦᱮᱸ ᱯᱨᱚᱵᱷᱩ, ᱵᱟᱰᱟᱭ ᱜᱮᱭᱟ ᱢᱮᱱ ᱠᱟᱛᱮ ᱫᱩᱞᱟᱹᱲ ᱮᱢᱮ ᱠᱟᱹᱱᱟᱹᱧ᱾" ᱢᱮᱱᱠᱷᱟᱱ ᱛᱤᱱᱨᱮ ᱛᱮᱥᱟᱨ ᱫᱚᱢᱮ ᱠᱩᱞᱤᱭᱮ ᱠᱟᱱᱟ, ᱩᱱ ᱚᱠᱛᱮ ᱨᱮ ᱯᱟᱛᱨᱟᱥ ᱫᱚᱭ ᱵᱩᱡᱷᱟᱹᱣ ᱠᱮᱫᱟ ᱟᱨᱮ ᱢᱚᱱ ᱫᱩᱠ ᱮᱱᱟ᱾ ᱪᱮᱫ ᱮ ᱢᱚᱱ ᱫᱩᱠ ᱮᱱᱟ? ᱡᱮ ᱡᱤᱥᱩ ᱢᱟᱹᱥᱤ ᱚᱱᱟ ᱠᱟᱛᱷᱟᱭ ᱠᱩᱞᱤᱭᱮ ᱠᱟᱱᱟ, ᱚᱱᱟ ᱛᱮᱫᱚ ᱵᱟᱭ ᱢᱚᱱ ᱫᱩᱠ ᱮᱱᱟ᱾ ᱩᱱᱤ ᱫᱚ ᱪᱮᱫ ᱮ ᱢᱚᱱ ᱫᱩᱠ ᱮᱱᱟ? ᱤᱧ ᱫᱚ ᱢᱟᱹᱥᱤ ᱨᱮᱱᱤᱧ ᱛᱟᱦᱮᱸ ᱠᱟᱱᱟ ᱥᱮ ᱩᱱᱤᱭᱟᱜ ᱤᱧ ᱠᱟᱹᱢᱤᱭᱮᱫ ᱠᱟᱱ ᱛᱟᱦᱮᱸᱫ, ᱢᱮᱱᱠᱷᱟᱱ ᱤᱧᱟᱹᱜ ᱠᱟᱹᱢᱤ ᱨᱤᱧ ᱦᱮᱡ ᱠᱟᱱᱟ ᱱᱩᱭᱟᱜ ᱠᱟᱹᱢᱤ ᱵᱟᱹᱜᱤ ᱠᱟᱛᱮ, ᱥᱮ ᱡᱤᱥᱩ ᱢᱟᱹᱥᱤᱭᱟᱜ ᱠᱟᱹᱢᱤ ᱵᱟᱹᱜᱤ ᱠᱟᱛᱮ ᱤᱧ ᱫᱚ ᱤᱧᱟᱹᱜ ᱠᱟᱹᱢᱤ ᱨᱤᱧ ᱦᱮᱡ ᱠᱟᱱᱟ᱾ ᱟᱨ ᱚᱱᱟᱭ ᱜᱩᱱᱟᱹᱱ ᱮᱱ ᱛᱮᱜᱮ ᱩᱱᱤ ᱫᱚᱭ ᱢᱚᱱ ᱫᱩᱠ ᱮᱱᱟ᱾ ᱚᱱᱟ ᱛᱟᱭᱱᱚᱢ ᱵᱚᱱ ᱧᱮᱞ ᱞᱮᱠᱷᱟᱡ, ᱛᱤᱨᱮ ᱯᱟᱛᱨᱟᱥ ᱫᱚ, ᱤᱱᱟᱹ ᱛᱟᱭᱱᱚᱢ ᱯᱟᱛᱨᱟᱥ ᱫᱚ ᱢᱟᱹᱥᱤᱭᱟᱜ ᱠᱟᱹᱢᱤ ᱨᱮ ᱞᱟᱜᱟᱛᱟᱨ ᱠᱚᱱᱴᱤᱱᱤᱭᱩ ᱮ ᱛᱟᱦᱮᱱᱟ ᱥᱮ ᱞᱟᱜᱟᱛᱟᱨ ᱠᱟᱹᱢᱤ ᱨᱮᱜᱮ ᱛᱟᱦᱮᱱᱟ᱾ ᱟᱨ ᱩᱱᱤ ᱫᱚ ᱢᱩᱪᱟᱹᱫ ᱦᱟᱹᱵᱤᱡ, ᱟᱭᱟᱜ ᱜᱩᱡᱩᱜ ᱦᱟᱹᱵᱤᱡ ᱛᱮ ᱢᱟᱹᱥᱤ ᱵᱟᱭ ᱵᱟᱹᱜᱤᱭᱟᱫᱮᱭᱟ ᱥᱮ ᱢᱟᱹᱥᱤᱭᱟᱜ ᱠᱟᱹᱢᱤ ᱨᱮᱜᱮ ᱛᱟᱦᱮᱱᱟ᱾ ᱛᱚ ᱱᱚᱰᱮ ᱵᱚᱱ ᱪᱮᱫ ᱫᱟᱲᱮᱭᱟᱜ ᱠᱟᱱᱟ ᱜᱟᱛᱮ ᱠᱚ, ᱡᱮ ᱪᱮᱫ ᱞᱮᱠᱟ ᱯᱟᱛᱨᱟᱥ ᱫᱚ ᱡᱟᱦᱟᱸ ᱛᱤᱱᱟᱹᱜ ᱤᱥᱥᱚᱨ ᱠᱷᱚᱱ ᱯᱷᱟᱨᱟᱠ ᱮ ᱛᱟᱦᱮᱸ ᱠᱟᱱᱟ, ᱤᱥᱥᱚᱨ ᱠᱷᱚᱱᱮ ᱯᱷᱟᱨᱟᱠ ᱞᱮᱱᱟ, ᱫᱚᱲᱦᱟ ᱛᱮ ᱛᱤᱱᱨᱮ ᱦᱮᱡ ᱮᱱᱟ, ᱛᱚ ᱩᱱᱤ ᱫᱚ ᱯᱩᱨᱟᱹ ᱟᱭᱟᱜ ᱡᱤᱵᱚᱱ ᱢᱟᱹᱥᱤ ᱨᱮ ᱮᱢ ᱠᱮᱫᱟ ᱟᱨ ᱚᱱᱠᱟᱛᱮ ᱢᱟᱹᱥᱤᱭᱟᱜ ᱠᱟᱹᱢᱤ ᱮᱦᱚᱵ ᱮᱱᱟ ᱥᱮ ᱢᱟᱹᱥᱤ ᱥᱚᱸᱜᱮ ᱮ ᱛᱟᱦᱮᱱᱟ᱾ ᱛᱤᱦᱤᱧ ᱚᱱᱠᱟ ᱜᱮ ᱟᱵᱚᱣᱟᱜ ᱡᱤᱵᱚᱱ ᱨᱮᱦᱚᱸ, ᱛᱤᱦᱤᱧ ᱟᱢ ᱢᱟᱹᱥᱤᱢ ᱟᱸᱜᱚᱪ ᱠᱮᱫᱮᱭᱟ, ᱤᱧ ᱢᱟᱹᱥᱤᱧ ᱟᱸᱜᱚᱪ ᱠᱮᱫᱮᱭᱟ, ᱪᱮᱫ ᱟᱵᱚ ᱚᱠᱟ ᱠᱷᱚᱱ ᱵᱚᱱ ᱩᱰᱩᱠ ᱦᱮᱡ ᱠᱟᱱ, ᱚᱠᱟ ᱠᱷᱚᱱ ᱵᱚᱱ ᱵᱟᱹᱜᱤ ᱟᱠᱟᱫᱟ, ᱯᱟᱥᱮᱡ ᱚᱱᱟ ᱨᱮᱵᱚᱱ ᱥᱮᱱ ᱨᱩᱣᱟᱹᱲᱚᱜ ᱠᱟᱱ? ᱡᱤᱥᱩ ᱢᱟᱹᱥᱤ ᱢᱮᱛᱟ ᱵᱚᱱ ᱠᱟᱱᱟ, ᱪᱮᱫ ᱟᱢ ᱥᱟᱹᱨᱤ ᱜᱮᱢ ᱫᱩᱞᱟᱹᱲ ᱫᱤᱧᱟ? ᱛᱮᱦᱮᱧ ᱟᱢᱮ ᱢᱮᱛᱟᱢ ᱠᱟᱱᱟ, ᱤᱧᱮ ᱢᱤᱛᱟᱹᱧ ᱠᱟᱱᱟ, ᱪᱮᱫ ᱤᱧ ᱥᱟᱹᱨᱤ ᱜᱮᱢ ᱫᱩᱞᱟᱹᱲ ᱫᱤᱧᱟ? ᱛᱚ ᱛᱮᱦᱮᱧ ᱜᱟᱛᱮ ᱠᱚ, ᱪᱮᱫ ᱟᱯᱮ ᱥᱟᱹᱨᱤ ᱜᱮ ᱢᱟᱹᱥᱤ ᱯᱮ ᱫᱩᱞᱟᱹᱲ ᱫᱮᱭᱟ? ᱡᱩᱫᱤ ᱯᱮ ᱫᱩᱞᱟᱹᱲᱤ ᱠᱟᱱ ᱠᱷᱟᱱ, ᱛᱚᱵᱮ ᱚᱠᱟ ᱠᱷᱚᱱ ᱯᱮ ᱩᱰᱩᱠ ᱦᱮᱡ ᱠᱟᱱ, ᱡᱩᱫᱤ ᱟᱯᱮ ᱚᱱᱟ ᱨᱮ ᱢᱮᱱᱟᱜ ᱯᱮ ᱠᱷᱟᱱ, ᱚᱱᱟ ᱫᱚ ᱵᱟᱹᱜᱤᱭᱟᱜ ᱯᱮ ᱟᱨ ᱫᱮ ᱦᱤᱡᱩᱜ ᱯᱮ ᱱᱩᱭ ᱯᱟᱛᱨᱟᱥ ᱞᱮᱠᱟ, ᱚᱠᱟᱴᱟᱜ ᱫᱚ ᱟᱭᱟᱜ ᱠᱟᱹᱢᱤ ᱨᱮ ᱪᱟᱞᱟᱣ ᱞᱮᱱ, ᱟᱭᱟᱜ ᱵᱤᱡᱽᱱᱮᱥ ᱨᱮ ᱪᱟᱞᱟᱣ ᱞᱮᱱ, ᱚᱠᱟ ᱠᱷᱚᱱᱮ ᱩᱰᱩᱠ ᱦᱮᱡ ᱦᱚᱪᱚ ᱞᱮᱱ, ᱚᱱᱟ ᱨᱮ ᱪᱟᱞᱟᱣ ᱞᱮᱱ᱾ ᱟᱨ ᱚᱱᱟ ᱠᱷᱚᱱ ᱱᱤᱛᱚᱜ ᱩᱰᱩᱠ ᱦᱮᱡ ᱠᱟᱛᱮ ᱩᱱᱤ ᱫᱚ ᱞᱟᱜᱟᱛᱟᱨ ᱢᱟᱹᱥᱤ ᱨᱮ ᱛᱟᱦᱮᱱᱟ᱾ ᱛᱮᱦᱮᱧ ᱟᱢᱟᱜ ᱡᱤᱵᱚᱱ ᱨᱮᱦᱚᱸ ᱯᱟᱥᱮᱡ ᱚᱠᱟᱴᱟᱜ ᱠᱷᱚᱱᱮᱢ ᱩᱰᱩᱠ ᱦᱮᱡ ᱞᱮᱱ, ᱚᱱᱟ ᱨᱮ ᱯᱟᱥᱮᱡ ᱮᱢ ᱪᱟᱞᱟᱣ ᱨᱩᱣᱟᱹᱲ ᱟᱠᱟᱱ᱾ ᱚᱠᱟᱴᱟᱜ ᱠᱷᱚᱱ ᱫᱚ ᱟᱢᱮᱢ ᱩᱰᱩᱠ ᱦᱮᱡ ᱠᱟᱱ, ᱚᱱᱟ ᱨᱮ ᱯᱟᱥᱮᱡ ᱮᱢ ᱪᱟᱞᱟᱣ ᱨᱩᱣᱟᱹᱲ ᱠᱟᱱ᱾ ᱚᱱᱟ ᱠᱷᱚᱱ ᱟᱨᱦᱚᱸ ᱩᱰᱩᱠᱚᱜ ᱢᱮ᱾ ᱮᱱᱛᱮ ᱢᱟᱹᱥᱤ ᱦᱚᱦᱚᱣᱟᱢ ᱠᱟᱱᱟ, ᱥᱮᱭ ᱢᱮᱛᱟᱢ ᱠᱟᱱᱟ, ᱪᱮᱫ ᱟᱢ ᱥᱟᱹᱨᱤᱜᱮᱢ ᱫᱩᱞᱟᱹᱲᱤᱧ ᱠᱟᱱᱟ ᱱᱚᱣᱟ ᱠᱚ ᱠᱷᱚᱱ ᱡᱟᱹᱥᱛᱤ? ᱛᱤᱱᱟᱹᱜ ᱯᱮ ᱧᱮᱞᱮᱫ ᱠᱟᱱ ᱱᱚᱣᱟ ᱵᱷᱤᱰᱤᱭᱳ, ᱛᱚ ᱟᱯᱮ ᱞᱟᱹᱜᱤᱫ ᱵᱤᱥᱮᱥ ᱠᱟᱭᱛᱮ ᱡᱮ ᱛᱤᱦᱤᱧ ᱟᱯᱮ ᱚᱠᱟ ᱠᱷᱚᱱ ᱯᱮ ᱩᱰᱩᱠ ᱠᱟᱱ, ᱮᱠᱡᱟᱢᱯᱚᱞ ᱞᱮᱠᱟᱛᱤᱧ ᱢᱮᱱᱟ, ᱯᱟᱥᱮᱡ ᱫᱚ ᱛᱤᱦᱤᱧ ᱟᱯᱮ ᱞᱟᱦᱟ ᱯᱮ ᱵᱮᱵᱚᱦᱟᱨᱮᱫ ᱠᱟᱱ ᱛᱟᱦᱮᱸᱫ ᱵᱟᱹᱲᱤᱡᱟᱜ ᱡᱤᱱᱤᱥ ᱠᱚ, ᱱᱤᱥᱟᱹ ᱠᱚ, ᱛᱤᱦᱤᱧ ᱢᱟᱹᱥᱤ ᱯᱮ ᱟᱸᱜᱚᱪ ᱠᱮᱫᱮᱭᱟ ᱟᱨ ᱯᱮ ᱵᱟᱹᱜᱤ ᱞᱮᱫᱟ ᱟᱨ ᱢᱟᱹᱥᱤ ᱨᱮᱯᱮ ᱛᱟᱦᱮᱸ ᱠᱟᱱᱟ, ᱢᱮᱱᱠᱷᱟᱱ ᱟᱨᱦᱚᱸ ᱯᱟᱥᱮᱡ ᱟᱯᱮ ᱚᱱᱟ ᱵᱟᱹᱲᱤᱡᱟᱜ ᱨᱮᱯᱮ ᱨᱩᱣᱟᱹᱲᱚᱜ ᱠᱟᱱ ᱥᱮ ᱵᱟᱹᱲᱤᱡᱟᱜ ᱨᱮ ᱢᱮᱱᱟᱜ ᱯᱮ᱾ ᱚᱱᱟ ᱛᱮᱜᱮ ᱡᱤᱥᱩ ᱢᱟᱹᱥᱤ ᱫᱚᱭ ᱢᱮᱛᱟ ᱯᱮ ᱠᱟᱱᱟ, ᱱᱚᱣᱟ ᱠᱚ ᱠᱷᱚᱱ ᱵᱟᱹᱲᱛᱤ ᱤᱧᱮᱢ ᱫᱩᱞᱟᱹᱲ ᱫᱤᱧᱟ ᱢᱮᱱ ᱠᱟᱛᱮ᱾ ᱪᱮᱫ ᱤᱧᱮᱢ ᱫᱩᱞᱟᱹᱲ ᱫᱤᱧᱟ ᱱᱚᱣᱟ ᱠᱷᱚᱱ ᱵᱟᱹᱲᱛᱤ ᱥᱮ ᱱᱚᱣᱟ ᱠᱷᱚᱱ ᱡᱟᱹᱥᱛᱤ ᱤᱧᱮᱢ ᱫᱩᱞᱟᱹᱲ ᱫᱤᱧᱟ? ᱪᱮᱫ ᱥᱟᱹᱨᱤᱭᱟᱜ ᱜᱮ ᱤᱧᱮᱢ ᱫᱩᱞᱟᱹᱲ ᱫᱤᱧᱟ? ᱡᱩᱫᱤ ᱟᱢ ᱥᱟᱹᱨᱤᱭᱟᱜ ᱜᱮ ᱢᱟᱹᱥᱤᱢ ᱫᱩᱞᱟᱹᱲᱤ ᱠᱟᱱ ᱠᱷᱟᱱ, ᱥᱮ ᱢᱟᱹᱥᱤᱢ ᱫᱩᱞᱟᱹᱲᱤ ᱠᱟᱱ ᱠᱷᱟᱱ, ᱥᱮ ᱩᱱᱤᱭᱟᱜ ᱠᱟᱛᱷᱟ ᱠᱚᱢ ᱟᱸᱡᱚᱢᱮᱫ ᱠᱟᱱ ᱠᱷᱟᱱ, ᱛᱚᱵᱮ ᱚᱱᱟ ᱵᱟᱹᱲᱤᱡᱟᱜ ᱠᱚ ᱠᱷᱚᱱ ᱩᱰᱩᱠᱚᱜ ᱢᱮ᱾ ᱚᱠᱟ ᱫᱚ ᱢᱟᱨᱮ ᱦᱮᱣᱟ ᱠᱚ ᱢᱮᱱᱟᱜ ᱛᱟᱢᱟ, ᱚᱱᱟ ᱠᱚ ᱵᱟᱹᱜᱤ ᱠᱟᱛᱮ ᱟᱨᱦᱚᱸ ᱢᱟᱹᱥᱤ ᱨᱮ ᱦᱤᱡᱩᱜ ᱢᱮ᱾ ᱡᱤᱥᱩ ᱢᱟᱹᱥᱤ ᱫᱚ ᱨᱮᱰᱤ ᱜᱮᱭᱟ ᱟᱢ ᱟᱛᱟᱝ ᱢᱮ ᱞᱟᱹᱜᱤᱫ᱾ ᱟᱨ ᱚᱱᱟ ᱤᱭᱟᱹᱛᱮ ᱫᱮ ᱥᱟᱯᱲᱟᱜ ᱵᱚᱱ, ᱫᱮ ᱨᱮᱰᱤ ᱵᱚᱱ ᱛᱟᱦᱮᱱᱟ, ᱡᱟᱣᱜᱮ ᱢᱟᱹᱥᱤ ᱨᱮᱵᱚᱱ ᱛᱟᱦᱮᱱᱟ᱾ ᱮᱱᱛᱮ ᱢᱟᱹᱥᱤ ᱫᱚ ᱟᱵᱚ ᱟᱹᱜᱩ ᱟᱠᱟᱫ ᱵᱚᱱᱟ ᱵᱟᱹᱲᱤᱡᱟᱜ ᱠᱚ ᱠᱷᱚᱱ, ᱥᱮ ᱟᱭᱟᱜ ᱠᱟᱹᱢᱤ ᱞᱟᱹᱜᱤᱫ, ᱟᱭᱟᱜ ᱢᱚᱦᱤᱢᱟ ᱞᱟᱹᱜᱤᱫ᱾ ᱚᱱᱟ ᱤᱭᱟᱹᱛᱮ ᱫᱮᱞᱟ ᱩᱰᱩᱠ ᱦᱤᱡᱩᱜ ᱵᱚᱱ, ᱡᱩᱫᱤ ᱟᱵᱚ ᱟᱨᱦᱚᱸ ᱟᱵᱚᱣᱟᱜ ᱦᱮᱣᱟ ᱨᱮᱵᱚᱱ ᱪᱟᱞᱟᱣ ᱨᱩᱣᱟᱹᱲ ᱠᱟᱱ ᱠᱷᱟᱱ, ᱥᱮ ᱟᱵᱚᱣᱟᱜ ᱚᱠᱟᱴᱟᱜ ᱛᱟᱦᱮᱸ ᱠᱟᱱ ᱛᱟᱵᱚᱱ ᱨᱟᱹᱥᱠᱟᱹ ᱞᱟᱦᱟ ᱛᱮᱱᱟᱜ, ᱚᱱᱟ ᱨᱮᱵᱚᱱ ᱦᱮᱡ ᱨᱩᱣᱟᱹᱲ ᱠᱟᱱ ᱠᱷᱟᱱ, ᱫᱮᱞᱟ ᱵᱚᱱ ᱩᱰᱩᱠ ᱦᱤᱡᱩᱜᱼᱟ ᱟᱨ ᱚᱱᱠᱟᱛᱮ ᱢᱟᱹᱥᱤ ᱨᱮᱵᱚᱱ ᱛᱟᱦᱮᱱᱚᱜᱼᱟ᱾ ᱮᱱᱛᱮ ᱡᱤᱥᱩ ᱢᱟᱹᱥᱤ ᱱᱚᱣᱟᱭ ᱢᱮᱱᱫᱟ, ᱪᱮᱫ ᱤᱧᱮᱢ ᱫᱩᱞᱟᱹᱲ ᱫᱤᱧᱟ? ᱡᱩᱫᱤᱢ ᱫᱩᱞᱟᱹᱲ ᱫᱤᱧ ᱠᱟᱱ ᱠᱷᱟᱱ, ᱱᱚᱣᱟ ᱠᱚ ᱠᱷᱚᱱ ᱩᱰᱩᱠ ᱦᱤᱡᱩᱜ ᱢᱮ᱾ ᱮᱱᱛᱮ ᱡᱤᱥᱩ ᱢᱟᱹᱥᱤ ᱟᱢ ᱞᱟᱹᱜᱤᱫ ᱜᱚᱡ ᱞᱮᱱᱟ, ᱤᱧ ᱞᱟᱹᱜᱤᱫ ᱜᱚᱡ ᱞᱮᱱᱟ ᱠᱨᱩᱥ ᱠᱟᱴ ᱨᱮ᱾ ᱚᱠᱟ ᱫᱚ ᱱᱚᱨᱚᱠ ᱠᱩᱸᱰ ᱨᱮ ᱠᱷᱟᱫᱽᱞᱮ ᱦᱚᱪᱚᱜ ᱞᱮᱠ ᱦᱚᱲᱮᱢ ᱛᱟᱦᱮᱸ ᱠᱟᱱ, ᱚᱱᱟ ᱠᱷᱚᱱᱮ ᱵᱟᱧᱪᱟᱣ ᱠᱟᱜ ᱢᱮᱭᱟ, ᱚᱱᱟ ᱠᱷᱚᱱ ᱩᱫᱷᱟᱨᱮ ᱮᱢ ᱠᱟᱜ ᱢᱮᱭᱟ᱾ ᱚᱱᱟ ᱛᱮᱜᱮ ᱢᱮᱛᱟᱢ ᱠᱟᱱᱟ, ᱪᱮᱫ ᱤᱧᱮᱢ ᱫᱩᱞᱟᱹᱲ ᱫᱤᱧ ᱠᱟᱱᱟ? ᱪᱮᱫ ᱥᱟᱹᱨᱤᱭᱟᱜ ᱜᱮ ᱤᱧᱮᱢ ᱫᱩᱞᱟᱹᱲ ᱫᱤᱧ ᱠᱟᱱᱟ? ᱵᱚᱭᱦᱟ ᱟᱨ ᱢᱤᱥᱨᱟ ᱠᱚ, ᱜᱚᱜᱚ ᱟᱨ ᱵᱟᱵᱟ ᱠᱚ, ᱛᱮᱦᱮᱧ ᱢᱟᱹᱥᱤ ᱫᱚ ᱟᱹᱰᱤ ᱠᱟᱡᱟᱠ ᱟᱵᱚᱭ ᱫᱩᱞᱟᱹᱲ ᱠᱟᱜ ᱵᱚᱱᱟ᱾ ᱚᱠᱚᱭ ᱤᱥᱥᱚᱨ ᱦᱚᱸ ᱱᱚᱝᱠᱟ ᱫᱩᱞᱟᱹᱲ ᱫᱚ ᱵᱟᱠᱚ ᱮᱢ ᱫᱟᱲᱮᱭᱟᱜ ᱠᱟᱱᱟ ᱥᱮ ᱵᱟᱠᱚ ᱮᱢ ᱫᱟᱲᱮ ᱠᱟᱣᱫᱟ᱾ ᱟᱨ ᱚᱱᱟ ᱤᱭᱟᱹ ᱛᱮᱜᱮ ᱢᱟᱹᱥᱤ ᱫᱚ ᱤᱱᱟᱹᱜ ᱟᱸᱴ ᱟᱭᱟᱜ ᱡᱤᱣᱤ, ᱟᱭᱟᱜ ᱦᱚᱲᱢᱚ ᱡᱚᱛᱚ ᱟᱞᱟᱭ ᱠᱟᱛᱮ ᱛᱮᱦᱮᱧ ᱟᱵᱚᱭ ᱵᱟᱧᱪᱟᱣ ᱠᱟᱜ ᱵᱚᱱ ᱛᱮᱜᱮ ᱱᱚᱣᱟ ᱫᱚᱭ ᱢᱮᱛᱟᱢ ᱠᱟᱱᱟ ᱥᱮ ᱱᱚᱣᱟ ᱫᱚᱭ ᱠᱩᱞᱤᱭᱮᱫ ᱵᱚᱱᱟ, ᱪᱮᱫ ᱤᱧᱮᱢ ᱫᱩᱞᱟᱹᱲ ᱫᱤᱧᱟ ᱢᱮᱱ ᱠᱟᱛᱮ ᱫᱚ᱾ ᱛᱮᱦᱮᱧ ᱵᱚᱭᱦᱟ ᱢᱤᱥᱨᱟ ᱜᱚᱜᱚ ᱵᱟᱵᱟ ᱠᱚ, ᱡᱤᱥᱩ ᱢᱟᱹᱥᱤ ᱟᱵᱚ ᱵᱚᱱ ᱫᱩᱞᱟᱹᱲ ᱠᱟᱱ ᱠᱷᱟᱱ ᱢᱟᱨᱮᱭᱟᱜ ᱠᱷᱚᱱ ᱫᱮᱵᱚᱱ ᱥᱟᱦᱟᱣᱚᱜᱼᱟ, ᱚᱠᱟᱴᱟᱜ ᱨᱮᱵᱚᱱ ᱛᱟᱦᱮᱸ ᱠᱟᱱ ᱚᱱᱟ ᱨᱮᱵᱚᱱ ᱪᱟᱞᱟᱣ ᱨᱩᱣᱟᱹᱲ ᱠᱟᱱ ᱠᱷᱟᱱ ᱫᱮᱞᱟ ᱵᱚᱱ ᱩᱰᱩᱠ ᱦᱤᱡᱩᱜᱼᱟ᱾ ᱛᱚ ᱵᱩᱡᱷᱟᱹᱣ ᱠᱮᱫᱟ ᱵᱚᱱ ᱱᱚᱣᱟ ᱠᱚ ᱠᱟᱛᱷᱟ ᱥᱮᱫ ᱛᱮ, ᱵᱟᱹᱲᱛᱤ ᱵᱟᱝ ᱞᱟᱹᱭ ᱠᱟᱛᱮ ᱥᱮ ᱵᱟᱹᱲᱛᱤ ᱵᱟᱝ ᱜᱟᱯᱟᱞᱢᱟᱨᱟᱣ ᱠᱟᱛᱮ ᱱᱚᱰᱮᱱᱟᱜ ᱱᱚᱣᱟ ᱪᱮᱪᱮᱫ ᱨᱮᱱᱟᱜ ᱫᱚ ᱱᱤᱭᱟᱹ ᱜᱮ, ᱤᱧᱟᱹᱜ ᱚᱠᱟᱴᱟᱜ ᱥᱴᱟᱰᱤ ᱞᱮᱠᱟᱛᱮ, ᱤᱧᱟᱹᱜ ᱚᱠᱟᱴᱟᱜ ᱵᱩᱡᱷᱟᱹᱣ ᱞᱮᱠᱟᱛᱮ, ᱟᱯᱮ ᱪᱮᱫ ᱯᱮ ᱵᱩᱡᱷᱟᱹᱣ ᱮᱫᱟ ᱡᱟᱹᱨᱩᱲ ᱠᱚᱢᱮᱱᱴ ᱨᱮᱯᱮ ᱞᱟᱹᱭᱟ᱾ ᱛᱚ ᱢᱟ ᱮᱱᱠᱷᱟᱱ ᱛᱮᱦᱮᱧ ᱞᱟᱹᱜᱤᱫ ᱫᱚ ᱥᱟᱱᱟᱢ ᱠᱚ ᱡᱚᱦᱟᱨ ᱜᱮ ᱡᱤᱥᱩ ᱢᱟᱹᱥᱤ ᱧᱩᱛᱩᱢ ᱛᱮ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱚᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱚᱸᱜᱮ ᱛᱮ ᱠᱚᱢᱮᱱᱴ ᱛᱟᱵᱚᱱ ᱯᱮ᱾